ᱡᱟᱦᱟᱸᱭ ᱟᱵᱚ ᱴᱨᱟᱭᱵᱟᱞ ᱥᱮ ᱟᱹᱫᱤᱵᱟᱹᱥᱤ ᱠᱚ ᱱᱚᱝᱠᱟ ᱟᱢ ᱞᱮᱠᱟᱱ ᱠᱚ ᱱᱮᱛᱨᱤᱛᱛᱚ ᱮᱢ ᱥᱟᱱᱟᱭᱮᱫ ᱠᱚᱣᱟ ᱥᱮ ᱩᱱᱠᱩ ᱦᱚᱸ ᱢᱟᱱᱚᱥᱤᱠᱚᱛᱟ ᱦᱮᱱᱟᱜ ᱠᱚᱣᱟ ᱡᱮ ᱱᱚᱝᱠᱟ ᱯᱚᱞᱤᱴᱤᱠᱟᱞᱤ ᱤᱧ ᱦᱚᱸ ᱱᱮᱛᱨᱤᱛᱛᱚᱧ ᱮᱢᱟ, ᱢᱮᱱᱠᱷᱟᱱ ᱩᱱᱠᱩ ᱦᱚᱸ ᱟᱢ ᱞᱮᱠᱟ ᱜᱮ ᱡᱟᱦᱟᱱᱟᱜ ᱵᱟᱝ ᱡᱟᱦᱟᱱᱟᱜ ᱥᱟᱨᱵᱷᱤᱥ ᱠᱚᱨᱮ ᱦᱮᱱᱟᱜ ᱠᱚ ᱛᱟᱵᱚᱱᱟ ᱟᱵᱚᱨᱮᱱ ᱫᱚ, ᱚᱱᱠᱟᱱ ᱠᱚ ᱦᱚᱲ ᱜᱮ ᱡᱟᱹᱥᱛᱤ ᱠᱚ ᱱᱮᱛᱨᱤᱛᱛᱚᱭ ᱛᱟᱵᱚᱱᱟ ᱡᱮᱦᱮᱛᱩ᱾ ᱮᱵᱟᱨ ᱩᱱᱠᱩ ᱠᱚᱣᱟᱜ ᱢᱤᱫ ᱵᱟᱨ ᱯᱨᱚᱥᱱᱚ ᱤᱧ ᱴᱷᱮᱱ ᱦᱮᱡ ᱠᱟᱱᱟ, ᱚᱱᱟ ᱫᱚ ᱦᱩᱭᱩᱜ ᱠᱟᱱᱟ ᱡᱮ ᱦᱚᱸᱜᱼᱚᱭ ᱡᱮ ᱥᱟᱨᱵᱷᱤᱥ ᱞᱟᱭᱤᱯᱷ ᱨᱮ ᱦᱚᱸᱜᱼᱚ ᱱᱤᱭᱟᱹ ᱠᱚ ᱠᱮᱥ ᱠᱚ ᱦᱩᱭᱩᱜ ᱠᱟᱱᱟ, ᱡᱮᱢᱚᱱ ᱟᱢ ᱦᱟᱸᱜ ᱟᱭᱢᱟ ᱨᱚᱠᱚᱢ ᱪᱮᱫ ᱠᱚᱪᱚ ᱫᱷᱟᱨᱟ ᱦᱟᱸᱜ ᱠᱚ ᱮᱢᱟᱜ ᱢᱮᱭᱟ᱾ ᱮᱵᱟᱨ ᱚᱱᱟ ᱥᱟᱨᱵᱷᱤᱥ ᱞᱟᱭᱤᱯᱷ ᱨᱮ ᱱᱤᱭᱟᱹ ᱠᱚ ᱠᱮᱥ ᱠᱟᱪᱟᱲᱤ ᱦᱚᱸᱜᱼᱚ ᱱᱤᱭᱟᱹ ᱠᱚ ᱵᱟᱝ ᱮᱯᱷᱮᱠᱴᱚᱜᱼᱟ? ᱜᱚᱢᱠᱮ ᱦᱟᱸᱜ ᱱᱚᱰᱮ ᱯᱟᱨᱴᱤ ᱨᱮᱱᱟᱜ ᱨᱮᱡᱩᱞᱩᱥᱚᱱ ᱨᱮᱱᱟᱜ ᱠᱟᱛᱷᱟ ᱠᱚᱢ ᱞᱟᱹᱭ ᱠᱮᱫᱟ, ᱚᱸᱰᱮ ᱜᱮ ᱢᱤᱫᱴᱮᱱ ᱦᱟᱸᱜ ᱟᱢᱟᱜ ᱥᱴᱮᱴᱢᱮᱱᱴ ᱥᱳᱥᱟᱞ ᱢᱤᱰᱤᱭᱟ ᱠᱷᱚᱱ ᱤᱧ ᱦᱟᱛᱟᱣ ᱠᱟᱫᱟ, ᱚᱱᱟ ᱫᱚ ᱦᱩᱭᱩᱜ ᱠᱟᱱᱟ ᱟᱜᱮ ᱡᱟᱹᱛᱤ ᱯᱚᱨᱮ ᱨᱟᱡᱽᱱᱤᱛᱤ᱾ ᱛᱟᱦᱞᱮ ᱱᱤᱭᱟᱹ ᱢᱟ ᱟᱢᱟᱜ ᱯᱩᱨᱟᱹ ᱚᱱᱟ ᱡᱟᱦᱟᱸ ᱯᱟᱨᱴᱤ ᱨᱮᱱᱟᱜ ᱨᱮᱡᱩᱞᱩᱥᱚᱱ ᱦᱮᱱᱟᱜ ᱠᱟᱫᱟ, ᱨᱩᱞᱥ ᱨᱮᱜᱩᱞᱮᱥᱚᱱ ᱦᱮᱱᱟᱜ ᱠᱟᱫᱟ, ᱚᱱᱟ ᱨᱮᱱᱟᱜ ᱯᱩᱨᱟᱹ ᱵᱤᱨᱳᱫᱷᱤ ᱵᱟᱝ ᱪᱟᱞᱟᱜ ᱠᱟᱱᱟ, ᱟᱜᱮ ᱡᱟᱹᱛᱤ ᱯᱚᱨᱮ ᱨᱟᱡᱽᱱᱤᱛᱤ? ᱟᱪᱪᱷᱟ, ᱟᱨ ᱢᱤᱫᱴᱮᱱ ᱦᱟᱸᱜ ᱤᱭᱟᱹᱧ ᱦᱟᱛᱟᱣᱮᱫ ᱛᱟᱢᱟ, ᱟᱢᱟᱜ ᱜᱮ ᱥᱴᱮᱴᱢᱮᱱᱴ, ᱚᱱᱟ ᱫᱚ ᱦᱩᱭᱩᱜ ᱠᱟᱱᱟ ᱯᱟᱨᱛᱷᱚ ᱛᱷᱮᱠᱮ ᱵᱨᱟᱛᱛᱚ, ᱥᱤᱠᱠᱷᱟᱨ ᱦᱟᱞ ᱯᱷᱮᱨᱟᱛᱮ ᱵᱮᱨᱛᱷᱚ᱾ ᱱᱤᱭᱟᱹ ᱮᱠᱥᱯᱞᱮᱱᱮᱥᱚᱱ ᱮᱢ ᱢᱮ᱾ ᱜᱚᱢᱠᱮ ᱦᱟᱸᱜ ᱱᱚᱰᱮ ᱟᱵᱚᱨᱮᱱ ᱟᱭᱢᱟ ᱮᱢᱯᱤ ᱮᱢᱮᱞᱮ ᱦᱮᱱᱟᱜ ᱠᱚᱣᱟ, ᱩᱱᱠᱩ ᱠᱚ ᱱᱤᱭᱟᱹ ᱠᱚ ᱟᱢ ᱡᱟᱦᱟᱸ ᱠᱚ ᱫᱟᱹᱵᱤᱢ ᱨᱟᱠᱟᱵ ᱫᱟ, ᱟᱵᱚ ᱟᱹᱫᱤᱵᱟᱹᱥᱤ ᱠᱚᱣᱟᱜ ᱫᱟᱹᱵᱤ, ᱚᱞᱚᱜ ᱯᱟᱲᱦᱟᱜ ᱨᱮᱱᱟᱜ ᱫᱟᱹᱵᱤ, ᱥᱤᱠᱠᱷᱟ ᱵᱳᱨᱰ ᱨᱮᱱᱟᱜ ᱫᱟᱹᱵᱤ, ᱟᱵᱚ ᱵᱤᱥᱮᱥ ᱠᱟᱭᱛᱮ ᱱᱤᱭᱟᱹ ᱥᱟᱱᱛᱟᱞᱤ ᱵᱳᱨᱰ ᱨᱮᱱᱟᱜ ᱫᱟᱹᱵᱤ, ᱟᱨᱦᱚᱸ ᱟᱭᱢᱟ ᱠᱚ ᱡᱟᱦᱟᱸ ᱠᱚ ᱫᱟᱹᱵᱤ ᱥᱟᱠᱟᱢ ᱮᱢ ᱨᱟᱠᱟᱵ ᱫᱟ, ᱱᱤᱭᱟᱹ ᱠᱚᱢᱟ ᱟᱵᱚᱨᱮᱱ ᱡᱟᱦᱟᱸᱭ ᱠᱚ ᱦᱟᱸᱜ ᱮᱢᱯᱤ ᱮᱢᱮᱞᱮ ᱦᱮᱱᱟᱜ ᱠᱚᱣᱟ, ᱡᱟᱦᱟᱸᱭ ᱠᱚᱫᱚ ᱚᱞᱨᱮᱰᱤ ᱠᱚ ᱯᱟᱥ ᱠᱟᱱᱟ, ᱵᱤᱫᱷᱟᱱ ᱥᱚᱵᱷᱟ ᱨᱮ ᱥᱮ ᱞᱳᱠ ᱥᱚᱵᱷᱟ ᱠᱚᱨᱮ ᱦᱚᱸ ᱠᱚ ᱨᱚᱲ ᱨᱮᱱᱟᱜ ᱩᱪᱤᱛ ᱠᱟᱱ ᱛᱟᱠᱚᱣᱟ, ᱩᱱᱠᱩ ᱱᱤᱭᱟᱹ ᱠᱚ ᱫᱟᱹᱵᱤ ᱵᱟᱝ ᱠᱚ ᱨᱟᱠᱟᱵ ᱫᱟ, ᱟᱢ ᱪᱮᱫᱟᱜ ᱮᱢ ᱨᱟᱠᱟᱵ ᱫᱟ? Welcome back to Santhali Thought. ᱥᱟᱱᱟᱢ ᱠᱚᱜᱮ ᱡᱚᱦᱟᱨ᱾ ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱡᱩᱞᱟᱭ ᱢᱟᱥ ᱨᱮᱱᱟᱜ 25 ᱛᱟᱹᱨᱤᱠᱷ ᱢᱤᱫᱴᱮᱱ ᱦᱟᱸᱜ ᱵᱤᱠᱟᱥ ᱵᱷᱚᱵᱚᱱ ᱚᱵᱷᱤᱡᱟᱱ ᱠᱚ ᱫᱚᱦᱚ ᱞᱮᱫᱟ, ᱡᱟᱦᱟᱸ ᱫᱚ ISF ᱨᱮᱱ ᱜᱟᱹᱠᱷᱩᱲᱤᱭᱟᱹ ᱠᱚ, ᱛᱟᱨ ᱢᱚᱫᱽᱫᱷᱮ ᱛᱟᱦᱮᱸ ᱠᱟᱱ ᱛᱟᱵᱚᱱᱟ ᱟᱵᱚᱨᱮᱱ ᱢᱟᱱᱚᱛᱟᱱ ᱥᱚᱢᱟᱡᱽ ᱥᱩᱥᱟᱹᱨᱤᱭᱟᱹ, ᱥᱟᱶᱛᱮ ᱯᱨᱚᱯᱷᱮᱥᱚᱨ ᱦᱚᱸ ᱠᱟᱱ ᱛᱟᱵᱚᱱᱟᱭ, ᱥᱟᱶᱛᱮ ᱱᱤᱛᱚᱜ ᱫᱚ ᱤᱱᱰᱤᱭᱟᱱ ᱥᱮᱠᱩᱞᱟᱨ ᱯᱷᱨᱚᱱᱴ ᱨᱮᱱ ᱱᱤᱛᱚᱜ ᱩᱱᱤ ᱦᱚᱸ ᱢᱤᱫᱴᱮᱱ ᱞᱤᱰᱟᱨᱥᱤᱯ ᱦᱚᱸ ᱠᱟᱱᱟᱭ᱾ ᱟᱨ ᱚᱱᱟ ᱦᱤᱥᱟᱹᱵ ᱛᱮ ᱱᱮᱛᱨᱤᱛᱵᱚ ᱠᱚ ᱮᱢᱮᱫ ᱛᱟᱦᱮᱱᱟ᱾ ᱚᱱᱟ ᱫᱚ ᱤᱱᱰᱤᱭᱟᱱ ᱥᱮᱠᱩᱞᱟᱨ ᱯᱷᱨᱚᱱᱴ ᱨᱮᱱ ᱡᱟᱦᱟᱸ ᱥᱴᱩᱰᱮᱱᱴ ᱜᱟᱶᱛᱟ ᱦᱮᱱᱟᱜ ᱠᱚᱣᱟ ᱥᱮ ᱵᱨᱟᱧᱪ ᱦᱮᱱᱟᱜ ᱛᱟᱠᱚᱣᱟ, ᱚᱱᱟ ᱠᱚ ᱱᱮᱛᱨᱤᱛᱵᱚ ᱠᱟᱛᱮ ᱵᱤᱠᱟᱥ ᱵᱷᱚᱵᱚᱱ ᱠᱚ ᱪᱟᱞᱟᱜ ᱠᱟᱱ ᱛᱟᱦᱮᱱᱟ᱾ ᱛᱟᱦᱮᱱᱟ᱾ ᱟᱨ ᱚᱸᱰᱮ ᱜᱮ ᱧᱮᱞᱚᱜ ᱠᱟᱱᱟ, ᱥᱳᱥᱟᱞ ᱢᱤᱰᱤᱭᱟ ᱨᱮ ᱱᱤᱛᱚᱜ ᱵᱚᱱ ᱧᱮᱞ ᱮᱫᱟ ᱡᱮ ᱯᱩᱞᱤᱥ ᱴᱮᱱᱮ ᱦᱤᱪᱲᱮ ᱢᱟᱱᱮ ᱚᱱᱟ ᱵᱷᱮᱱ ᱨᱮᱠᱚ ᱞᱟᱫᱮᱭᱮᱫᱮᱭᱟ᱾ ᱟᱨ ᱚᱱᱟ ᱦᱚᱸ ᱢᱟᱱᱮ ᱪᱮᱫ ᱠᱟᱨᱚᱱ ᱛᱮᱠᱚ ᱞᱟᱫᱮᱭᱮᱫᱮᱭᱟ? ᱚᱱᱟ ᱫᱚ ᱦᱩᱭᱩᱜ ᱠᱟᱱᱟ ᱡᱮ ᱟᱹᱫᱤᱵᱟᱹᱥᱤ ᱠᱚᱣᱟᱜ ᱡᱟᱦᱟᱸ ᱠᱚ ᱥᱮᱪᱮᱫ ᱵᱳᱨᱰ ᱨᱮᱱᱟᱜ ᱫᱟᱹᱵᱤ ᱥᱮ ᱟᱨᱦᱚᱸ ᱮᱴᱟᱜ ᱮᱴᱟᱜ ᱥᱟᱫᱷᱟᱨᱚᱱ ᱢᱟᱹᱱᱢᱤᱭᱟᱜ ᱡᱟᱦᱟᱸ ᱠᱚ ᱫᱟᱹᱵᱤ ᱥᱮ ᱪᱮᱫ ᱠᱚ ᱫᱟᱹᱵᱤ ᱛᱟᱦᱮᱸ ᱠᱟᱱᱟ, ᱚᱱᱟ ᱠᱚᱦᱚᱸ ᱵᱚᱱ ᱵᱟᱰᱟᱭ ᱜᱮ᱾ ᱱᱤᱡᱮᱨᱟᱜ ᱫᱟᱹᱵᱤ ᱟᱛᱮᱫ ᱫᱚ ᱡᱮ ᱠᱳᱱᱳ ᱥᱚᱝᱵᱤᱫᱷᱟᱱᱤᱠ ᱟᱹᱭᱫᱟᱹᱨ ᱦᱮᱱᱟᱜ ᱟᱠᱟᱫ ᱛᱟᱵᱚᱱᱟ ᱡᱚᱛᱚ ᱦᱚᱲᱟᱜ ᱜᱮ ᱥᱮ ᱢᱟᱹᱱᱢᱤᱭᱟᱜ ᱜᱮ, ᱡᱮ ᱟᱵᱚᱣᱟᱜ ᱫᱟᱹᱵᱤ ᱟᱛᱮᱫ ᱥᱚᱨᱠᱟᱨ ᱴᱷᱮᱱ ᱟᱢ ᱫᱟᱹᱵᱤᱢ ᱫᱚᱦᱚ ᱫᱟᱲᱮᱭᱟᱜᱼᱟ᱾ ᱢᱮᱱᱠᱷᱟᱱ ᱚᱱᱟ ᱠᱚ ᱫᱟᱹᱵᱤ ᱨᱟᱠᱟᱵ ᱮᱫ ᱠᱟᱱ ᱠᱷᱟᱱ ᱜᱮ ᱱᱤᱛᱚᱜ ᱵᱚᱱ ᱧᱮᱞᱮᱫ ᱠᱚᱣᱟ ᱥᱚᱨᱠᱟᱨ ᱨᱮᱱ ᱡᱟᱦᱟᱸᱭ ᱫᱚ ᱦᱟᱸᱜ ᱯᱩᱞᱤᱥ ᱯᱨᱚᱥᱟᱥᱚᱱ ᱢᱮᱱᱟᱜ ᱠᱚᱣᱟ, ᱩᱱᱠᱩ ᱟᱵᱚᱨᱮᱱ ᱞᱤᱰᱟᱨ ᱠᱚ ᱥᱮ ᱡᱟᱦᱟᱸᱭ ᱟᱵᱚ ᱨᱟᱡᱽᱱᱳᱭᱛᱤᱠ ᱵᱚᱱ ᱢᱮᱱ ᱥᱮ ᱚᱱᱟ ᱫᱚ ᱚᱨᱟᱡᱽᱱᱳᱭᱛᱤᱠ ᱵᱚᱱ ᱢᱮᱱ, ᱡᱚᱛᱚ ᱚᱱᱠᱟ ᱞᱤᱰᱟᱨ ᱜᱮ ᱚᱱᱠᱟ ᱯᱮᱥᱟᱨ ᱵᱷᱟᱵᱮ ᱥᱮ ᱱᱚᱝᱠᱟ ᱪᱷᱚᱞᱮ ᱵᱚᱞᱮ ᱠᱚৌᱥᱚᱞᱮ ᱩᱱᱠᱩ ᱦᱟᱸᱜ ᱟᱠᱚᱣᱟᱜ ᱢᱚᱪᱟ ᱠᱚ ᱵᱚᱱᱫᱚ ᱨᱮᱱᱟᱜ ᱠᱚ ᱠᱩᱨᱩᱢᱩᱴᱩᱭᱮᱫᱟ᱾ ᱟᱨ ᱱᱚᱝᱠᱟ ᱜᱮ ᱦᱟᱸᱜ ᱠᱚᱭᱮᱠ ᱫᱤᱱ ᱞᱟᱦᱟ ᱨᱮᱵᱚᱱ ᱧᱮᱞ ᱠᱮᱫᱮᱭᱟ ᱢᱟᱱᱚᱛᱟᱱ ᱵᱟᱯᱤ ᱥᱚᱨᱮᱱ ᱜᱚᱢᱠᱮ ᱦᱟᱸᱜ, ᱱᱩᱭ ᱦᱟᱸᱜ ᱯᱩᱞᱤᱥ ᱱᱚᱝᱠᱟ ᱴᱮᱱᱮ ᱦᱤᱪᱲᱮ ᱠᱚ ᱤᱫᱤ ᱠᱮᱫᱮᱭᱟ, ᱥᱟᱵ ᱤᱫᱤ ᱠᱮᱫᱮᱭᱟ ᱥᱮᱠᱚ ᱮᱨᱮᱥᱴ ᱠᱮᱫᱮᱭᱟ᱾ ᱜᱚᱢᱠᱮ, ᱟᱯᱮ ᱡᱟᱦᱟᱸ ᱱᱤᱭᱟᱹ 25 ᱛᱟᱹᱨᱤᱠᱷ ᱨᱮᱱᱟᱜ ᱠᱟᱹᱢᱤ ᱦᱚᱨᱟ ᱛᱟᱦᱮᱸ ᱠᱟᱱ ᱛᱟᱯᱮᱭᱟ, ᱚᱱᱟ ᱫᱚ ᱢᱩᱞᱚᱛᱚ ᱪᱮᱫ ᱠᱚ ᱪᱮᱛᱟᱱ ᱨᱮ ᱛᱟᱦᱮᱸ ᱠᱟᱱ ᱛᱟᱯᱮᱭᱟ ᱥᱮ ᱚᱱᱟ ᱨᱮᱱᱟᱜ ᱫᱟᱹᱵᱤ ᱠᱚ ᱪᱮᱫ ᱠᱚ ᱛᱟᱦᱮᱸ ᱠᱟᱱ ᱛᱟᱯᱮᱭᱟ, ᱚᱱᱟ ᱛᱷᱚᱲᱟ ᱞᱟᱹᱭ ᱢᱮᱥᱮ᱾ ᱥᱟᱱᱟᱢ ᱠᱚᱜᱮ ᱡᱚᱦᱟᱨ, ᱫᱚᱨᱥᱚᱠᱤᱭᱟᱹ ᱠᱚ ᱟᱨ ᱟᱵᱚ ᱥᱟᱱᱛᱟᱞᱤ ᱛᱷᱚᱴ ᱨᱮᱱ ᱫᱤᱞᱤᱯ ᱜᱚᱢᱠᱮ᱾ ᱛᱚ ᱩᱱ ᱦᱤᱞᱳᱜ ᱫᱚ ᱢᱩᱞᱚᱛᱚ ᱡᱟᱦᱟᱸ ᱫᱟᱹᱵᱤ ᱛᱟᱦᱮᱸ ᱠᱟᱱᱟ, ᱚᱱᱱᱚᱛᱚᱢᱚ ᱫᱟᱹᱵᱤ ᱛᱟᱦᱮᱸ ᱠᱟᱱᱟ ᱡᱮ ᱥᱤᱠᱠᱷᱟᱨ ᱦᱟᱞ ᱯᱷᱮᱨᱟᱱᱳ᱾ ᱛᱚ ᱥᱤᱠᱠᱷᱟᱨ ᱦᱟᱞ ᱯᱷᱮᱨᱟᱱᱳ ᱵᱚᱞᱛᱮ ᱟᱵᱚ ᱪᱮᱫ ᱵᱚᱱ ᱵᱟᱲᱟᱭ ᱠᱟᱫᱟ ᱡᱮ ᱱᱤᱭᱟᱹ ᱢᱚᱫᱽᱫᱷᱮ ᱨᱮ ᱱᱩᱭ ᱡᱟᱦᱟᱸ ᱥᱟᱥᱚᱠ ᱢᱮᱱᱟᱭᱟ, ᱥᱮ ᱢᱤᱫᱴᱮᱡ ᱠᱟᱛᱷᱟ ᱠᱚ ᱞᱟᱹᱭ ᱠᱟᱫᱟ, ᱱᱚᱣᱟ ᱫᱚ ᱵᱟᱨ ᱵᱟᱨ ᱜᱤᱧ ᱞᱟᱹᱭᱟ, ᱡᱟᱦᱟᱸ ᱨᱮᱜᱤᱧ ᱞᱟᱹᱭᱟ ᱡᱮ ᱡᱟᱦᱟᱸᱭ ᱥᱟᱥᱚᱠ ᱪᱮᱫ ᱠᱚ ᱪᱤᱠᱟᱹᱭᱟ, ᱡᱮ ᱡᱩᱫᱤ ᱟᱭᱢᱟ ᱫᱤᱱ ᱥᱟᱥᱚᱱᱮᱢ ᱢᱮᱱ ᱠᱷᱟᱡ ᱩᱱᱠᱩ ᱫᱚ ᱢᱩᱨᱠᱷᱚ ᱜᱮ ᱫᱚᱦᱚ ᱠᱟᱠᱚ ᱚᱛᱷᱚᱵᱟ ᱥᱚᱴᱷᱤᱠ ᱥᱤᱠᱠᱷᱟ ᱟᱞᱚᱢ ᱮᱢᱟᱣ ᱠᱚᱣᱟ᱾ ᱛᱚ ᱚᱱᱟᱛᱮ ᱟᱵᱚ ᱵᱚᱱ ᱧᱮᱞ ᱠᱟᱫᱟ, ᱟᱵᱚ ᱫᱤᱨᱜᱷᱚ ᱠᱟᱞ ᱫᱷᱚᱨᱮ ᱱᱚᱰᱮ ᱟᱵᱚ SSC ᱨᱮ ᱱᱤᱭᱳᱜ ᱵᱟᱹᱱᱩᱜᱼᱟ, ᱥᱠᱩᱞ ᱨᱮ ᱤᱱᱯᱷᱨᱟᱥᱴᱨᱟᱠᱪᱟᱨ ᱵᱟᱹᱱᱩᱜᱼᱟ, ᱱᱚᱰᱮ ᱱᱚᱱ ᱴᱤᱪᱤᱝ ᱥᱴᱟᱯ ᱵᱟᱹᱱᱩᱜ ᱠᱚᱣᱟ, ᱠᱳᱱᱳ ᱵᱟᱡᱮᱴ ᱴᱷᱤᱠ ᱢᱚᱛᱚᱱ ᱵᱟᱝ ᱦᱩᱭᱩᱜ ᱠᱟᱱᱟ, ᱱᱤᱭᱳᱜ ᱴᱷᱤᱠ ᱢᱚᱛᱚᱱ ᱵᱟᱝ ᱦᱩᱭᱩᱜ ᱠᱟᱱᱟ᱾ ᱥᱤᱠᱠᱷᱟᱨ ᱦᱟᱞ ᱯᱷᱮᱨᱟᱱᱳ ᱥᱟᱨᱵᱤᱠ ᱵᱷᱟᱵᱮ ᱡᱚᱛᱚ ᱦᱚᱲ ᱞᱟᱹᱜᱤᱫ, ᱟᱨ ᱡᱚᱛᱚ ᱠᱷᱚᱱ ᱚᱱᱱᱚᱛᱚᱢᱚ ᱡᱟᱦᱟᱸ ᱫᱟᱹᱵᱤ ᱛᱟᱦᱮᱸ ᱠᱟᱱᱟ ᱥᱟᱱᱛᱟᱞᱤ ᱮᱰᱩᱠᱮᱥᱚᱱ ᱵᱳᱨᱰ, ᱚᱱᱟ ᱠᱚ ᱢᱩᱞᱚᱛᱚ ᱱᱚᱣᱟ ᱫᱟᱹᱵᱤ ᱤᱫᱤ ᱠᱟᱛᱮ ᱜᱮ ᱩᱱ ᱦᱤᱞᱳᱜ ᱫᱚ ᱵᱤᱠᱟᱥ ᱦᱚᱯᱚᱱ ᱚᱵᱷᱤᱡᱟᱱ ᱫᱚ ᱛᱟᱦᱮᱸ ᱠᱟᱱᱟ᱾ ᱟᱪᱪᱷᱟ, ᱦᱟᱸᱜ ᱱᱤᱭᱟᱹ ᱨᱮᱱᱟᱜ ᱢᱩᱞ ᱞᱤᱰ ᱫᱚ ᱚᱠᱚᱭ ᱮᱢᱮᱫ ᱛᱟᱵᱚᱱ ᱛᱟᱦᱮᱱᱟ? ᱱᱩᱭ ᱥᱴᱩᱰᱮᱱᱴ ᱜᱟᱶᱛᱟᱭ ᱮᱢᱮᱫ ᱛᱟᱦᱮᱱᱟ ᱥᱮ ᱱᱩᱭ ᱤᱱᱰᱤᱭᱟᱱ ᱥᱮᱠᱩᱞᱟᱨ ᱯᱷᱨᱚᱱᱴ ᱜᱮ ᱮᱢᱮᱫ ᱠᱟᱱ ᱛᱟᱦᱮᱱᱟ? ᱵᱟᱝ, ᱱᱚᱣᱟ ᱫᱚ ᱢᱩᱞᱚᱛᱚ ISF, Indian secular front ᱨᱮᱭᱟᱜ ᱡᱟᱦᱟᱸ ᱯᱟᱹᱴᱷᱩᱣᱟᱹ ᱪᱷᱟᱛᱨᱚ ᱥᱚᱝᱜᱚᱴᱷᱚᱱ, Student Front of West Bengal, ᱡᱮᱦᱮᱛᱩ ᱱᱚᱣᱟ ᱫᱚ ᱚᱞᱚᱜ ᱯᱟᱲᱦᱟᱜ ᱨᱮᱭᱟᱜ ᱵᱮᱯᱟᱨ ᱠᱟᱱᱟ, ᱜᱤᱫᱽᱨᱟᱹ ᱠᱚᱣᱟᱜ ᱵᱮᱯᱟᱨ ᱠᱟᱱᱟ, ᱥᱮ ᱟᱜᱟᱢᱤ ᱫᱤᱱ ᱨᱮ ᱟᱵᱚ ᱵᱚᱱ ᱵᱟᱲᱟᱭᱟ ᱡᱮ ᱯᱟᱹᱴᱷᱩᱣᱟᱹ ᱠᱟᱱ ᱜᱮᱭᱟ ᱠᱚ ᱫᱤᱥᱚᱢ ᱨᱮᱱ ᱵᱷᱚᱵᱤᱥᱥᱚᱛ, ᱟᱠᱚᱣᱟᱜ ᱫᱟᱹᱵᱤ, ᱟᱠᱚᱣᱟᱜ ᱨᱮᱸᱜᱮᱡ ᱡᱟᱛᱮ ᱟᱠᱚ ᱞᱮᱠᱟ ᱠᱚ ᱨᱟᱠᱟᱵ ᱫᱟᱲᱮ᱾ ᱟᱞᱮ ᱠᱚᱫᱚ ᱩᱱ ᱦᱤᱞᱳᱜ ᱫᱚ ᱜᱚᱲᱚ ᱞᱮᱠᱟ ᱵᱚᱞᱮ ᱞᱮ ᱛᱟᱦᱮᱸ ᱠᱟᱱᱟ᱾ ᱛᱚ ᱪᱷᱟᱛᱨᱚ ᱥᱚᱝᱜᱚᱴᱷᱚᱱ ᱜᱮ ᱢᱩᱞᱚᱛᱚ ᱠᱚ ᱛᱟᱦᱮᱸ ᱠᱟᱱᱟ, ᱟᱨ ᱱᱮ ᱦᱚᱲ ᱫᱚ ᱩᱱᱠᱩ ᱥᱟᱯᱳᱨᱴᱤᱝ ᱞᱮᱯᱟ᱾ ᱟᱨ ᱡᱮᱦᱮᱛᱩ ᱟᱵᱚᱣᱟᱜ ᱥᱟᱱᱛᱟᱞᱤ ᱮᱰᱩᱠᱮᱥᱚᱱ ᱵᱳᱨᱰ ᱠᱟᱱ ᱛᱟᱵᱚᱱᱟ, ᱛᱚ ᱩᱱᱟᱹᱜ ᱢᱟᱨᱟᱝ ᱫᱟᱹᱵᱤ ᱟᱵᱚ ᱦᱚᱸ ᱚᱱᱠᱟ ᱵᱟᱵᱚᱱ ᱛᱟᱦᱮᱱᱟ, ᱱᱚᱣᱟ ᱫᱚ ᱵᱟᱝ ᱦᱩᱭᱩᱜᱼᱟ᱾ ᱛᱚ ᱚᱱᱟᱛᱮ ᱱᱮ ᱦᱚᱲ ᱦᱚᱸ ᱠᱤᱪᱷᱩ ᱢᱩᱞ ᱠᱚᱢᱤᱴᱤ ᱨᱮᱱ ᱠᱤᱪᱷᱩ ᱢᱤᱫ ᱵᱟᱨ ᱦᱚᱲ ᱞᱮ ᱛᱟᱦᱮᱸ ᱠᱟᱱᱟ᱾ ᱟᱪᱪᱷᱟ, ᱚᱱᱟ ᱪᱷᱟᱰᱟ ᱦᱚᱸ ᱟᱨ ᱪᱮᱫ ᱠᱚ ᱫᱟᱹᱵᱤ ᱛᱟᱦᱮᱸ ᱠᱟᱱᱟ? ᱵᱟᱝ, ᱢᱩᱞᱚᱛᱚ ᱫᱚ ᱦᱩᱭᱩᱜ ᱠᱟᱱᱟ ᱥᱤᱠᱠᱷᱟ ᱨᱮᱭᱟᱜ, ᱴᱳᱴᱟᱞ ᱥᱤᱠᱠᱷᱟ ᱵᱮᱵᱚᱥᱛᱷᱟ ᱱᱤᱭᱮ ᱛᱮᱜᱮ᱾ ᱟᱵᱚ ᱡᱮᱢᱚᱱ ᱠᱤᱪᱷᱩ ᱠᱷᱚᱱ ᱞᱟᱦᱟ ᱨᱤᱧ ᱞᱟᱹᱭ ᱠᱮᱫᱟ, ᱥᱟᱱᱛᱟᱞᱤ ᱮᱰᱩᱠᱮᱥᱚᱱ ᱵᱳᱨᱰ ᱱᱤᱭᱮᱧ ᱞᱟᱹᱭ ᱞᱮᱠᱷᱟᱡ, ᱞᱟᱥᱴ 3 ᱤᱭᱟᱨᱥ ᱨᱮ ᱠᱳᱱᱳ ᱦᱳᱥᱴᱮᱞ ᱵᱟᱝ ᱵᱮᱱᱟᱣ ᱟᱠᱟᱱᱟ, ᱠᱤᱱᱛᱩ ᱚᱱᱮᱠ ᱵᱚᱱᱫᱚ ᱟᱠᱟᱱᱟ᱾ ᱱᱚᱝᱠᱟᱱᱟᱜ ᱢᱤᱫᱴᱮᱡ ᱵᱮᱯᱟᱨ ᱢᱮᱱᱟᱜᱼᱟ᱾ ᱟᱵᱚ ᱢᱩᱞᱚᱛᱚ ᱥᱤᱠᱠᱷᱟ ᱨᱮᱭᱟᱜ ᱤᱱᱯᱷᱨᱟᱥᱴᱨᱟᱠᱪᱟᱨ ᱡᱟᱦᱟᱸ ᱢᱮᱱᱟᱜᱼᱟ, ᱥᱮ ᱱᱩᱠᱩᱣᱟᱜ ᱢᱟᱫᱽᱨᱟᱥᱟ ᱮᱰᱩᱠᱮᱥᱚᱱ ᱵᱳᱨᱰ ᱦᱚᱸ, ᱩᱱᱠᱩ ᱠᱤᱱᱛᱩ ᱟᱵᱚ ᱪᱮᱫ ᱞᱮᱠᱟ ᱠᱚ ᱤᱭᱩᱡᱽ ᱦᱚᱪᱚ ᱟᱠᱟᱫ ᱵᱚᱱᱟ, ᱵᱮᱵᱚᱦᱟᱨ ᱟᱠᱟᱫ ᱵᱚᱱᱟ ᱠᱚ ᱡᱩᱜᱮ ᱡᱩᱜᱮ, ᱱᱩᱠᱩ ᱠᱤᱱᱛᱩ ᱠᱚ ᱵᱮᱵᱚᱦᱟᱨ ᱟᱠᱟᱫ ᱠᱚᱣᱟ᱾ ᱡᱟᱦᱟᱸ ᱢᱟᱫᱽᱨᱟᱥᱟ ᱢᱮᱱᱟᱜᱼᱟ, ᱚᱱᱟ ᱫᱚ ᱟᱱᱮᱰᱮᱰ ᱜᱮ ᱢᱮᱱᱟᱜᱼᱟ, ᱠᱳᱱᱳ ᱮᱰᱮᱰ ᱱᱤᱛ ᱦᱚᱸ ᱵᱟᱝ ᱦᱩᱭ ᱠᱟᱱᱟ᱾ ᱠᱤᱱᱛᱩ ᱢᱚᱢᱚᱛᱟ ᱥᱚᱨᱠᱟᱨ ᱦᱮᱡ ᱠᱟᱛᱮ ᱯᱨᱚᱛᱤᱥᱨᱩᱛᱤ ᱮᱢᱟᱣ ᱟᱠᱟᱫ ᱠᱚ ᱛᱟᱦᱮᱱᱟ, ᱟᱵᱚ ᱪᱮᱫ ᱞᱮᱠᱟ ᱯᱨᱚᱛᱤᱥᱨᱩᱛᱤ ᱮᱢᱟᱣᱟᱵᱚᱱ ᱠᱟᱱᱟ᱾ ᱡᱮᱢᱚᱱ ᱟᱵᱚ ᱫᱚᱵᱚᱱ ᱜᱩᱱᱟᱹᱱᱚᱜᱼᱟ, ᱟᱵᱚ ᱜᱮ ᱯᱟᱥᱮᱡ ᱵᱚᱱ ᱞᱤᱪᱟᱹᱲ ᱜᱮᱭᱟ, ᱠᱤᱱᱛᱩ ᱫᱮᱠᱷᱟ ᱡᱟᱵᱮ ᱞᱟᱹᱴᱩ ᱞᱟᱹᱴᱩ ᱱᱩᱠᱩ ᱡᱟᱹᱛᱤ ᱫᱚ ᱪᱮᱫ ᱠᱚ ᱪᱤᱠᱟᱹᱣ ᱠᱟᱜᱼᱟ, ᱟᱵᱚ ᱥᱚᱢᱟᱡᱽ ᱨᱮ ᱛᱤᱱᱟᱹᱜ ᱜᱟᱱ ᱱᱚᱝᱠᱟ ᱛᱟᱭᱱᱚᱢ ᱟᱠᱟᱱ, ᱯᱨᱚᱛᱮᱠᱴᱤ ᱦᱚᱲ ᱜᱮ ᱰᱤᱵᱷᱟᱭᱤᱰ ᱮᱱᱰ ᱨᱩᱞ ᱯᱚᱞᱤᱥᱤ ᱠᱟᱛᱮ ᱟᱵᱚ ᱫᱚᱠᱚ ᱠᱷᱟᱹᱞᱤ ᱯᱨᱚᱛᱤᱥᱨᱩᱛᱤ ᱜᱮ ᱮᱢ ᱟᱹᱜᱩ ᱟᱠᱟᱫ ᱵᱚᱱᱟ᱾ ᱚᱱᱟᱛᱮ ᱥᱟᱨᱵᱤᱠ ᱵᱷᱟᱵᱮ ᱥᱤᱠᱠᱷᱟᱝᱜᱚᱱ ᱨᱮᱭᱟᱜ ᱟᱵᱚᱣᱟᱜ ᱢᱩᱞᱚᱛᱚ ᱥᱟᱨᱵᱤᱠ ᱥᱤᱠᱠᱷᱟ, ᱟᱵᱚᱣᱟᱜ ᱢᱟᱫᱽᱨᱟᱥᱟ ᱮᱰᱩᱠᱮᱥᱚᱱ ᱨᱮᱭᱟᱜ ᱦᱚᱸ ᱛᱟᱦᱮᱸ ᱠᱟᱱ ᱜᱮᱭᱟ, ᱠᱤᱱᱛᱩ ᱢᱩᱞᱚᱛᱚ 2 ᱱᱟᱢᱵᱟᱨ ᱯᱚᱭᱮᱱᱴ ᱨᱮᱜᱮ ᱟᱵᱚᱣᱟᱜ ᱱᱚᱣᱟ ᱥᱟᱱᱛᱟᱞᱤ ᱮᱰᱩᱠᱮᱥᱚᱱ ᱵᱳᱨᱰ ᱫᱚ ᱛᱟᱦᱮᱸ ᱠᱟᱱ ᱛᱟᱵᱚᱱᱟ᱾ ᱟᱪᱪᱷᱟ ᱜᱚᱢᱠᱮ, ᱦᱟᱸᱜ ᱱᱚᱰᱮ ᱟᱭᱢᱟ ᱦᱟᱸᱜ ᱡᱟᱦᱟᱸᱭ ᱟᱵᱚ ᱴᱨᱟᱭᱵᱟᱞ ᱥᱮ ᱟᱹᱫᱤᱵᱟᱹᱥᱤ ᱠᱚ ᱱᱚᱝᱠᱟ ᱟᱢ ᱞᱮᱠᱟᱱ ᱠᱚ ᱱᱮᱛᱨᱤᱛᱛᱚ ᱮᱢ ᱥᱟᱱᱟᱭᱮᱫ ᱠᱚᱣᱟ ᱥᱮ ᱩᱱᱠᱩ ᱦᱚᱸ ᱢᱟᱱᱚᱥᱤᱠᱚᱛᱟ ᱦᱮᱱᱟᱜ ᱠᱚᱣᱟ ᱡᱮ ᱱᱚᱝᱠᱟ ᱯᱚᱞᱤᱴᱤᱠᱟᱞᱤ ᱤᱧ ᱦᱚᱸ ᱱᱮᱛᱨᱤᱛᱛᱚᱧ ᱮᱢᱟ, ᱢᱮᱱᱠᱷᱟᱱ ᱩᱱᱠᱩ ᱦᱚᱸ ᱟᱢ ᱞᱮᱠᱟ ᱜᱮ ᱡᱟᱦᱟᱱᱟᱜ ᱵᱟᱝ ᱡᱟᱦᱟᱱᱟᱜ ᱥᱟᱨᱵᱷᱤᱥ ᱠᱚᱨᱮ ᱦᱮᱱᱟᱜ ᱠᱚ ᱛᱟᱵᱚᱱᱟ ᱟᱵᱚᱨᱮᱱ ᱫᱚ, ᱚᱱᱠᱟᱱ ᱠᱚ ᱦᱚᱲ ᱜᱮ ᱡᱟᱹᱥᱛᱤ ᱠᱚ ᱱᱮᱛᱨᱤᱛᱛᱚᱭ ᱛᱟᱵᱚᱱᱟ ᱡᱮᱦᱮᱛᱩ᱾ ᱮᱵᱟᱨ ᱩᱱᱠᱩ ᱠᱚᱣᱟᱜ ᱢᱤᱫ ᱵᱟᱨ ᱯᱨᱚᱥᱱᱚ ᱤᱧ ᱴᱷᱮᱱ ᱦᱮᱡ ᱠᱟᱱᱟ, ᱚᱱᱟ ᱫᱚ ᱦᱩᱭᱩᱜ ᱠᱟᱱᱟ ᱡᱮ ᱦᱚᱸᱜᱼᱚᱭ ᱡᱮ ᱥᱟᱨᱵᱷᱤᱥ ᱞᱟᱭᱤᱯᱷ ᱨᱮ ᱦᱚᱸᱜᱼᱚ ᱱᱤᱭᱟᱹ ᱠᱚ ᱠᱮᱥ ᱠᱚ ᱦᱩᱭᱩᱜ ᱠᱟᱱᱟ, ᱡᱮᱢᱚᱱ ᱟᱢ ᱦᱟᱸᱜ ᱟᱭᱢᱟ ᱨᱚᱠᱚᱢ ᱪᱮᱫ ᱠᱚᱪᱚ ᱫᱷᱟᱨᱟ ᱦᱟᱸᱜ ᱠᱚ ᱮᱢᱟᱜ ᱢᱮᱭᱟ, ᱮᱵᱟᱨ ᱚᱱᱟ ᱥᱟᱨᱵᱷᱤᱥ ᱞᱟᱭᱤᱯᱷ ᱨᱮ ᱱᱤᱭᱟᱹ ᱠᱚ ᱠᱮᱥ ᱠᱟᱪᱟᱲᱤ ᱦᱚᱸᱜᱼᱚ ᱱᱤᱭᱟᱹ ᱠᱚ ᱵᱟᱝ ᱮᱯᱷᱮᱠᱴᱚᱜᱼᱟ? ᱵᱟᱝ, ᱱᱚᱣᱟ ᱫᱚ ᱮᱯᱷᱮᱠᱴᱚᱜ ᱜᱮᱭᱟ᱾ ᱥᱚᱡᱟ ᱠᱟᱛᱷᱟᱭ ᱮᱯᱷᱮᱠᱴᱚᱜᱼᱟ᱾ ᱢᱤᱫᱴᱮᱡ ᱠᱮᱥ ᱡᱩᱫᱤ ᱟᱢᱟᱜ ᱪᱟᱹᱠᱨᱤ ᱞᱟᱭᱤᱯᱷ ᱨᱮ ᱯᱟᱲᱟᱣ ᱞᱮᱱ ᱛᱟᱢ ᱠᱷᱟᱡ, ᱚᱨᱛᱷᱟᱛ ᱢᱤᱫᱴᱮᱡ ᱜᱚᱵᱷᱚᱨᱱᱢᱮᱱᱴ ᱮᱢᱯᱞᱚᱭᱤ ᱟᱢ ᱡᱩᱫᱤ 24 ᱟᱣᱟᱨᱥ ᱠᱷᱚᱡ 48 ᱜᱷᱚᱱᱴᱟ ᱫᱷᱟᱹᱵᱤᱡ ᱡᱩᱫᱤᱢ ᱛᱟᱦᱮᱸ ᱞᱮᱱ ᱠᱷᱟᱡ, ᱟᱢᱟᱜ ᱢᱤᱫᱴᱮᱡ ᱥᱳᱠᱚᱡᱽ ᱢᱟ ᱦᱤᱡᱩᱜ ᱛᱟᱢ ᱜᱮ, ᱮᱢᱚᱱᱠᱤ ᱥᱟᱥᱯᱮᱱᱥᱚᱱ ᱦᱚᱸ ᱦᱮᱡ ᱫᱟᱲᱮᱭᱟᱛᱟᱢ ᱜᱮᱭᱟ᱾ ᱟᱜᱟᱢᱤ ᱫᱤᱱ ᱨᱮ ᱛᱤᱱᱟᱹᱜ ᱫᱤᱱ ᱥᱟᱥᱯᱮᱱᱰ ᱮᱢ ᱛᱟᱦᱮᱱᱟ, ᱠᱳᱱᱳ ᱜᱮᱨᱮᱱᱴᱤ ᱵᱟᱝ ᱛᱟᱦᱮᱱ ᱠᱟᱱᱟ᱾ ᱱᱚᱰᱮ ᱫᱚ ᱟᱵᱟᱨ ᱜᱚᱵᱷᱚᱨᱱᱢᱮᱱᱴ ᱮᱵᱚᱝ ᱱᱚᱱ ᱜᱚᱵᱷᱚᱨᱱᱢᱮᱱᱴ ᱮᱰᱮᱰ ᱚᱱᱠᱟ ᱦᱚᱸ ᱪᱟᱹᱠᱨᱤᱡᱤᱵᱤᱭᱟᱜ ᱵᱤᱵᱷᱤᱱᱱᱚ ᱫᱷᱟᱯ ᱢᱮᱱᱟᱜᱼᱟ᱾ ᱠᱤᱱᱛᱩ ᱟᱵᱚ ᱵᱚᱱ ᱧᱮᱞ ᱟᱠᱟᱫᱟ, ᱟᱵᱚ ᱫᱤᱥᱚᱢ ᱞᱟᱹᱜᱤᱫ, ᱥᱚᱢᱟᱡᱽ ᱞᱟᱹᱜᱤᱫ, ᱩᱱ ᱦᱤᱞᱳᱜ ᱤᱧ ᱠᱤᱱᱛᱩ ᱞᱟᱦᱟ ᱨᱮᱜᱮᱧ ᱚᱞ ᱞᱮᱫᱟᱹᱧ ᱯᱷᱮᱥᱵᱩᱠ ᱨᱮᱜᱮ ᱡᱮ ᱱᱚᱝᱠᱟ ᱦᱩᱭ ᱫᱟᱲᱮᱭᱟᱜᱼᱟ᱾ ᱪᱮᱫᱟᱜ ᱥᱮ ᱡᱟᱦᱟᱸᱭ ᱥᱟᱥᱚᱠ ᱢᱮᱱᱟᱭᱟ, ᱩᱱᱤᱭᱟᱜ ᱫᱩᱨᱵᱚᱞᱚᱛᱟ ᱢᱮᱱᱟᱜᱼᱟ, ᱩᱱᱤ ᱵᱟᱭ ᱠᱟᱹᱢᱤ ᱟᱠᱟᱫᱟ, ᱟᱢ ᱠᱳᱞᱠᱟᱛᱟ ᱨᱮᱢ ᱪᱟᱞᱟᱜᱼᱟ, ᱩᱱᱤᱭᱟᱜ ᱢᱚᱪᱟ ᱥᱟᱢᱟᱝ ᱨᱮᱢ ᱢᱮᱱᱟ, "ᱤᱧ ᱱᱚᱣᱟ ᱪᱮᱫᱟᱜ ᱵᱟᱢ ᱮᱢ ᱠᱟᱣᱫᱤᱧᱟ?" ᱛᱚ ᱤᱧ ᱵᱟᱰᱟᱭ ᱠᱟᱱ ᱛᱟᱦᱮᱱᱟ ᱡᱮ ᱮᱨᱮᱥᱴ ᱦᱩᱭᱩᱜᱼᱟ, ᱱᱚᱣᱟ ᱦᱚᱸᱧ ᱵᱟᱰᱟᱭ ᱠᱟᱱ ᱛᱟᱦᱮᱱᱟ ᱡᱮ ᱥᱟᱥᱯᱮᱱᱥᱚᱱ ᱦᱚᱸ ᱦᱩᱭ ᱫᱟᱲᱮᱭᱟᱛᱤᱧ ᱜᱮᱭᱟ᱾ ᱠᱤᱱᱛᱩ ᱱᱚᱣᱟ ᱵᱷᱟᱵᱮ ᱯᱨᱤᱯᱟᱨᱮᱥᱚᱱ ᱛᱟᱦᱮᱸ ᱠᱟᱱᱟ, ᱡᱩᱫᱤ ᱥᱚᱢᱟᱡᱽ ᱞᱟᱹᱜᱤᱫ ᱡᱩᱫᱤ ᱵᱤᱲᱟᱞᱮᱨ ᱜᱷᱚᱱᱴᱟᱭ, ᱢᱟᱱᱮ ᱜᱷᱚᱱᱴᱟ ᱵᱟᱫᱷᱵᱮ ᱠᱮ, ᱛᱚ ᱢᱤᱫ ᱦᱚᱲ ᱡᱩᱫᱤ ᱤᱧᱟᱹᱜ ᱥᱮᱠᱨᱤᱯᱷᱟᱭᱤᱥ, ᱤᱧᱟᱹᱜ ᱛᱮᱜ ᱛᱮ ᱡᱩᱫᱤ ᱥᱚᱢᱟᱡᱽ ᱨᱮ ᱢᱤᱫᱴᱮᱱ ᱢᱟᱨᱟᱝ ᱠᱤᱪᱷᱩᱭ ᱧᱟᱢ ᱠᱷᱟᱡ, ᱛᱚ ᱮᱯᱷᱮᱠᱴᱚᱜ ᱜᱮᱭᱟ, ᱠᱤᱱᱛᱩ ᱱᱚᱣᱟ ᱫᱚ ᱟᱜᱟᱢᱤ ᱫᱤᱱ ᱨᱮ ᱚᱠᱚᱭ ᱪᱮᱫ ᱞᱮᱠᱟ ᱵᱷᱟᱵᱮᱢ, ᱟᱢᱟᱜ ᱯᱨᱤᱯᱟᱨᱮᱥᱚᱱ ᱢᱮᱱᱟᱜᱼᱟ, ᱟᱢᱟᱜ ᱯᱷᱮᱢᱮᱞᱤ ᱵᱮᱠᱜᱨᱟᱣᱩᱱᱰ, ᱥᱮ ᱟᱢ ᱥᱩᱫᱷᱩ ᱪᱟᱹᱠᱨᱤ ᱨᱮᱜᱮᱢ ᱰᱤᱯᱮᱱᱰᱟ ᱥᱮ ᱪᱟᱹᱠᱨᱤ ᱪᱷᱟᱲᱟ ᱮᱴᱟᱜ ᱵᱷᱟᱵᱮ ᱦᱚᱸ ᱟᱢᱟᱜ ᱪᱟᱞᱟᱣ ᱫᱟᱲᱮᱭᱟᱜᱼᱟ, ᱚᱱᱟ ᱠᱚ ᱢᱤᱫᱴᱮᱡ ᱧᱮᱞ ᱨᱮᱭᱟᱜ ᱞᱟᱹᱠᱛᱤ ᱠᱟᱱ ᱛᱟᱵᱚᱱᱟ᱾ ᱜᱚᱝᱠᱮ ᱦᱟᱸᱜ, ᱱᱚᱰᱮ ᱟᱵᱚᱨᱮᱱ ᱟᱭᱢᱟ ᱮᱢᱯᱤ ᱮᱢᱮᱞᱮ ᱦᱮᱱᱟᱜ ᱠᱚᱣᱟ, ᱩᱱᱠᱩ ᱠᱚ ᱱᱤᱭᱟᱹ ᱠᱚ ᱟᱢ ᱡᱟᱦᱟᱸ ᱠᱚ ᱫᱟᱹᱵᱤᱢ ᱨᱟᱠᱟᱵ ᱫᱟ, ᱟᱵᱚ ᱟᱹᱫᱤᱵᱟᱹᱥᱤ ᱠᱚᱣᱟᱜ ᱫᱟᱹᱵᱤ, ᱚᱞᱚᱜ ᱯᱟᱲᱦᱟᱜ ᱨᱮᱱᱟᱜ ᱫᱟᱹᱵᱤ, ᱥᱤᱠᱠᱷᱟ ᱵᱳᱨᱰ ᱨᱮᱱᱟᱜ ᱫᱟᱹᱵᱤ, ᱟᱵᱚ ᱵᱤᱥᱮᱥ ᱠᱟᱭᱛᱮ ᱱᱤᱭᱟᱹ ᱥᱟᱱᱛᱟᱞᱤ ᱵᱳᱨᱰ ᱨᱮᱱᱟᱜ ᱫᱟᱹᱵᱤ, ᱟᱨᱦᱚᱸ ᱟᱭᱢᱟ ᱠᱚ ᱡᱟᱦᱟᱸ ᱠᱚ ᱫᱟᱹᱵᱤ ᱥᱟᱠᱟᱢ ᱮᱢ ᱨᱟᱠᱟᱵ ᱫᱟ, ᱱᱤᱭᱟᱹ ᱠᱚᱢᱟ ᱟᱵᱚᱨᱮᱱ ᱡᱟᱦᱟᱸᱭ ᱠᱚ ᱦᱟᱸᱜ ᱮᱢᱯᱤ ᱮᱢᱮᱞᱮ ᱦᱮᱱᱟᱜ ᱠᱚᱣᱟ, ᱡᱟᱦᱟᱸᱭ ᱠᱚᱫᱚ ᱚᱞᱨᱮᱰᱤ ᱠᱚ ᱯᱟᱥ ᱠᱟᱱᱟ, ᱵᱤᱫᱷᱟᱱ ᱥᱚᱵᱷᱟ ᱨᱮ ᱥᱮ ᱞᱳᱠ ᱥᱚᱵᱷᱟ ᱠᱚᱨᱮ ᱦᱚᱸ ᱠᱚ ᱨᱚᱲ ᱨᱮᱱᱟᱜ ᱩᱪᱤᱛ ᱠᱟᱱ ᱛᱟᱠᱚᱣᱟ, ᱩᱱᱠᱩ ᱱᱤᱭᱟᱹ ᱠᱚ ᱫᱟᱹᱵᱤ ᱵᱟᱝ ᱠᱚ ᱨᱟᱠᱟᱵ ᱫᱟ, ᱟᱢ ᱪᱮᱫᱟᱜ ᱮᱢ ᱨᱟᱠᱟᱵ ᱫᱟ? ᱵᱟᱝ, ᱮᱠᱪᱩᱭᱮᱞᱤ ᱱᱤᱭᱟᱹ ᱫᱟᱹᱵᱤ ᱫᱚ ᱤᱧᱟᱹᱜ ᱫᱚ ᱥᱟᱨᱵᱤᱠ ᱤᱧᱟᱹᱜ ᱫᱚ ᱵᱟᱝ ᱠᱟᱱᱟ, ᱱᱚᱣᱟ ᱫᱟᱹᱵᱤ ᱫᱚ ᱥᱚᱢᱟᱡᱽ ᱨᱮᱭᱟᱜ ᱫᱟᱹᱵᱤ ᱠᱟᱱᱟ᱾ ᱱᱚᱣᱟ ᱫᱟᱹᱵᱤ ᱫᱚ ᱯᱨᱚᱛᱮᱠᱴᱤ ᱟᱵᱚ ᱟᱹᱫᱤᱵᱟᱹᱥᱤ ᱥᱟᱱᱛᱟᱲ ᱠᱚᱣᱟᱜ ᱠᱟᱱᱟ, ᱯᱨᱚᱛᱮᱠᱴᱤ ᱟᱵᱚ ᱯᱤᱪᱷᱲᱮ ᱵᱚᱨᱜᱚ ᱨᱮᱱ ᱡᱟᱦᱟᱸᱭ ᱟᱹᱫᱤᱵᱟᱹᱥᱤ ᱠᱚ ᱢᱮᱱᱟᱜ ᱵᱚᱱᱟ, ᱟᱵᱚᱣᱟᱜ ᱡᱟᱦᱟᱸ ᱜᱚᱱᱚᱛᱟᱱᱛᱨᱤᱠ ᱫᱤᱥᱚᱢ ᱨᱮᱫᱚ ᱪᱮᱫ ᱪᱮᱠᱟ, ᱥᱟᱢᱟᱡᱤᱠ ᱫᱚ ᱥᱮᱪᱮᱫ ᱠᱚᱣᱟᱭ, ᱟᱣᱟᱨᱱᱮᱥ ᱠᱚᱣᱟᱭ᱾ ᱩᱱᱤ ᱫᱚ ᱪᱮᱫ ᱪᱤᱠᱟᱹᱭᱟ, ᱯᱟᱨᱴᱤᱜᱚᱛᱚ ᱵᱷᱟᱵᱮ ᱥᱚᱨᱠᱟᱨ ᱯᱚᱠᱠᱷᱚ ᱦᱳᱠ, ᱵᱤᱨᱳᱫᱷᱤ ᱯᱚᱠᱠᱷᱚ ᱦᱳᱠ, ᱱᱚᱣᱟ ᱠᱟᱛᱷᱟᱭ ᱨᱟᱠᱟᱵᱟ, ᱵᱤᱫᱷᱟᱱ ᱥᱚᱵᱷᱟ ᱨᱮ ᱵᱤᱞ ᱨᱟᱠᱟᱵᱚᱜ ᱢᱟ᱾ ᱛᱚ ᱥᱚᱢᱟᱡᱽ ᱨᱮᱭᱟᱜ ᱠᱟᱛᱷᱟ ᱜᱮ ᱤᱧ ᱫᱚ ᱡᱟᱥᱴ ᱤᱧ ᱛᱩᱞᱮ ᱫᱷᱚᱨᱟᱣ ᱠᱟᱫᱟᱹᱧ᱾ ᱛᱚ ᱱᱚᱣᱟ ᱫᱚ ᱪᱮᱫᱟᱜ ᱨᱚᱲ ᱨᱮᱭᱟᱜ ᱦᱚᱸ ᱢᱤᱫᱴᱮᱡ ᱠᱟᱨᱚᱱ ᱠᱟᱱᱟ᱾ ᱟᱵᱚ ᱵᱷᱟᱨᱚᱛ ᱫᱤᱥᱚᱢ ᱨᱮ ᱡᱚᱠᱷᱚᱱ ᱢᱤᱫᱴᱮᱡ ᱯᱟᱨᱴᱤ ᱵᱮᱱᱟᱣᱟ, ᱯᱟᱨᱴᱤ ᱫᱚ ᱢᱤᱫᱴᱮᱡ ᱥᱚᱝᱜᱚᱴᱷᱚᱱ ᱠᱟᱱᱟ, ᱚᱱᱟ ᱨᱮᱭᱟᱜ ᱢᱤᱫᱴᱮᱡ ᱟᱭᱰᱤᱭᱳᱞᱚᱡᱤ ᱛᱟᱦᱮᱱᱟ, ᱨᱩᱞ ᱨᱮᱜᱩᱞᱮᱥᱚᱱ ᱛᱟᱦᱮᱱᱟ, ᱯᱟᱨᱴᱤ ᱨᱮᱭᱟᱜ ᱥᱚᱝᱵᱤᱫᱷᱟᱱ ᱛᱟᱦᱮᱱᱟ, ᱯᱟᱨᱴᱤ ᱨᱮᱭᱟᱜ ᱱᱤᱛᱤ ᱱᱤᱨᱫᱷᱟᱨᱚᱠ ᱠᱚᱢᱤᱴᱤ ᱛᱟᱦᱮᱱᱟ᱾ ᱛᱚ ᱟᱵᱚ ᱟᱭᱢᱟ ᱨᱚᱠᱚᱢ ᱠᱚᱢᱤᱴᱤ ᱢᱮᱱᱟᱜᱼᱟ, ᱟᱭᱢᱟ ᱨᱚᱠᱚᱢ ᱯᱟᱨᱴᱤ ᱢᱮᱱᱟᱜᱼᱟ᱾ ᱚᱱᱟ ᱯᱟᱨᱴᱤ ᱠᱤ ᱟᱵᱚ ᱟᱹᱫᱤᱵᱟᱹᱥᱤᱭᱟᱜ ᱠᱟᱛᱷᱟ ᱠᱚ ᱩᱱᱠᱩᱣᱟᱜ ᱥᱚᱝᱵᱤᱫᱷᱟᱱ ᱨᱮ ᱢᱮᱱᱟᱜᱼᱟ, ᱥᱮ ᱚᱱᱟ ᱡᱟᱦᱟᱸ ᱯᱟᱨᱴᱤ ᱢᱩᱞ ᱯᱷᱚᱨᱢᱮᱥᱚᱱ ᱠᱚᱢᱤᱴᱤ ᱨᱮ ᱟᱵᱚ ᱟᱹᱫᱤᱵᱟᱹᱥᱤ ᱠᱚ ᱠᱤ ᱱᱤᱛᱤ ᱱᱤᱨᱫᱷᱟᱨᱚᱠ ᱠᱚᱢᱤᱴᱤ ᱨᱮ ᱢᱮᱱᱟᱜ ᱠᱚᱣᱟ? ᱮᱢᱮᱞᱮ, ᱮᱢᱯᱤ ᱫᱚ ᱴᱷᱤᱠ ᱜᱮᱭᱟ, ᱠᱤᱱᱛᱩ ᱯᱟᱨᱴᱤ ᱫᱤᱥᱚᱢ ᱨᱮᱫᱚ ᱯᱟᱨᱴᱤ ᱨᱮᱱ ᱢᱩᱞ ᱵᱚᱦᱚᱜ ᱚᱠᱚᱭ ᱦᱚᱨᱛᱟ ᱠᱚᱨᱛᱟ ᱠᱟᱱᱟ ᱠᱚ, ᱩᱱᱠᱩ ᱠᱟᱱᱟ ᱠᱚ ᱢᱮᱱ᱾ ᱛᱚ ᱡᱮ ᱫᱤᱠ ᱫᱤᱭᱮ ᱡᱮᱢᱚᱱ ᱟᱭᱮᱥᱮᱯᱷ ᱫᱚ ᱡᱮᱴᱟᱧ ᱞᱟᱹᱭ ᱮᱫᱟ, ᱡᱚᱠᱷᱚᱱ ᱯᱟᱨᱴᱤ ᱱᱚᱣᱟ ᱵᱮᱱᱟᱣ ᱞᱮᱱᱟ, ᱡᱚᱠᱷᱚᱱ ᱮᱴᱟᱜ ᱮᱴᱟᱜ ᱯᱟᱨᱴᱤ ᱵᱟᱠᱚ ᱨᱚᱲ ᱮᱫᱟ, ᱩᱱ ᱚᱠᱛᱚ ᱜᱮ ᱠᱤᱪᱷᱩ ᱢᱩᱥᱞᱟᱹ ᱠᱚ, ᱟᱵᱚ ᱠᱚ, ᱵᱤᱵᱷᱤᱱᱱᱚ ᱦᱚᱲ ᱢᱤᱞᱟᱹᱣ ᱛᱮ ᱱᱚᱣᱟ ᱵᱮᱱᱟᱣ ᱦᱩᱭ ᱞᱮᱱᱟ᱾ ᱯᱟᱨᱴᱤ ᱨᱮᱭᱟᱜ ᱢᱩᱞ ᱯᱷᱚᱨᱢᱮᱥᱚᱱ ᱨᱮᱜᱮ ᱱᱚᱣᱟ ᱵᱮᱱᱟᱣ ᱦᱩᱭ ᱞᱮᱱᱟ ᱡᱮ ᱥᱳᱥᱟᱞᱤᱡᱚᱢ ᱵᱷᱟᱵᱮ ᱥᱳᱥᱤᱭᱳ ᱯᱚᱞᱤᱴᱤᱠᱥ, ᱚᱱᱟ ᱢᱚᱫᱽᱫᱷᱮ ᱨᱮ ᱟᱵᱚ ᱥᱟᱱᱛᱟᱲ ᱠᱚᱣᱟᱜ ᱫᱚ ᱯᱚᱧᱪᱚᱢ ᱛᱚᱯᱚᱥᱤᱞ, ᱥᱟᱱᱛᱟᱞᱤ ᱮᱰᱩᱠᱮᱥᱚᱱ ᱵᱳᱨᱰ, ᱱᱚᱣᱟ ᱯᱟᱨᱴᱤ ᱨᱮᱭᱟᱜ ᱥᱚᱝᱵᱤᱫᱷᱟᱱ ᱨᱮᱜᱮ ᱢᱮᱱᱟᱜᱼᱟ᱾ ᱮᱵᱚᱝ ᱱᱚᱣᱟ ᱦᱚᱸ ᱢᱮᱱᱟᱜᱼᱟ ᱡᱮ ᱟᱹᱫᱤᱵᱟᱹᱥᱤ ᱠᱚᱣᱟᱜ ᱱᱤᱡᱮᱨᱟᱜ ᱥᱚᱢᱚᱥᱥᱟ ᱱᱤᱡᱮ ᱞᱮᱠᱟ ᱠᱚ ᱛᱩᱞᱟᱹᱣ ᱫᱟᱲᱮᱭᱟᱜᱼᱟ᱾ ᱟᱵᱚᱨᱮᱱ ᱡᱮ ᱵᱟᱹᱧ ᱢᱮᱱᱟ, ᱟᱵᱚᱨᱮᱱ ᱥᱚᱢᱟᱡᱽ ᱨᱮᱱ ᱡᱮ ᱮᱴᱟᱜ ᱮᱴᱟᱜ ᱱᱮᱛᱟ ᱠᱚ ᱡᱮ ᱠᱚ ᱵᱟᱹᱲᱤᱡ ᱜᱮᱭᱟ, ᱵᱟᱠᱚ ᱨᱚᱲ ᱫᱟᱲᱮᱭᱟᱜᱼᱟ, ᱚᱱᱟ ᱫᱚ ᱵᱟᱝ᱾ ᱥᱤᱯᱤᱮᱢ ᱟᱢᱚᱞ ᱨᱮᱦᱚᱸ ᱠᱚ ᱪᱮᱥᱴᱟ ᱟᱠᱟᱫᱟ, ᱱᱤᱭᱟᱹ ᱚᱠᱛᱚ ᱨᱮᱦᱚᱸ ᱠᱚ ᱪᱮᱥᱴᱟ ᱞᱮᱫᱟ᱾ ᱡᱚᱠᱷᱚᱱ ᱜᱮᱠᱚ ᱨᱚᱲ ᱟᱠᱟᱫᱟ, ᱚᱱᱟ ᱯᱟᱨᱴᱤ ᱠᱷᱚᱡ ᱠᱚ ᱚᱪᱚᱜ ᱟᱠᱟᱫ ᱠᱚᱣᱟ, ᱦᱚᱭ ᱠᱚ ᱥᱳᱠᱚᱡᱽ ᱟᱠᱟᱫ ᱠᱚᱣᱟ᱾ ᱟᱫᱚ ᱩᱱᱟᱹᱜ ᱜᱟᱱ ᱦᱚᱸ ᱫᱚᱢ ᱦᱩᱭᱩᱜ ᱛᱤᱧᱟᱹ ᱡᱮ ᱥᱚᱢᱟᱡᱽ ᱞᱟᱹᱜᱤᱫ ᱡᱩᱫᱤ ᱤᱧ ᱠᱚᱨᱟᱣ ᱦᱩᱭᱩᱜ ᱛᱤᱧ ᱠᱷᱟᱡ, ᱤᱧᱟᱹᱜ ᱮᱢᱮᱞᱮ ᱯᱚᱫ ᱪᱟᱞᱟᱜ ᱛᱤᱧ ᱢᱟ, ᱩᱱᱟᱹᱜ ᱜᱟᱱ ᱤᱧᱟᱹᱜ ᱥᱳᱥᱟᱞ ᱤᱠᱳᱱᱚᱢᱤᱠᱟᱞ ᱠᱚᱱᱰᱤᱥᱚᱱ ᱴᱷᱤᱠ ᱛᱟᱦᱮᱱ ᱛᱤᱧ ᱢᱟ, ᱛᱟᱦᱞᱮ ᱩᱱᱠᱩ ᱦᱚᱸᱠᱚ ᱨᱚᱲ ᱫᱟᱲᱮᱭᱟᱜᱼᱟ᱾ ᱯᱟᱨᱴᱤ ᱫᱚ ᱵᱟᱭ ᱨᱚᱲ ᱦᱚᱪᱚ ᱟᱢᱟ, ᱟᱢᱟᱜ ᱚᱱᱟ ᱡᱟᱭᱜᱟ ᱵᱮᱱᱟᱣ ᱦᱩᱭᱩᱜ ᱛᱟᱢᱟ ᱡᱮ ᱯᱟᱨᱴᱤ ᱟᱢᱮ ᱟᱹᱪᱩᱨᱮᱫ ᱢᱮᱭᱟᱭ ᱥᱮ ᱯᱟᱨᱴᱤ ᱟᱢᱮᱢ ᱯᱚᱨᱤᱪᱟᱞᱚᱱᱟᱭᱮᱫᱟ? ᱛᱮᱦᱮᱧ ᱡᱩᱫᱤ ᱦᱮᱸ ᱱᱤᱭᱟᱹ ᱵᱟᱨᱭᱟ ᱡᱟᱭᱜᱟ ᱨᱮ ᱢᱮᱱᱟᱜᱼᱟ, ᱡᱩᱫᱤ ᱯᱟᱨᱴᱤ ᱨᱮ ᱟᱢᱟᱜ ᱥᱟᱢᱚᱧᱡᱚᱥᱥᱚ ᱛᱟᱦᱮᱸ ᱞᱮᱱ ᱛᱟᱢ ᱠᱷᱟᱡ, ᱱᱤᱛᱤ ᱱᱤᱨᱫᱷᱟᱨᱚᱠ ᱡᱟᱭᱜᱟ ᱨᱮᱢ ᱛᱟᱦᱮᱸ ᱞᱮᱱ ᱠᱷᱟᱡ, ᱡᱟᱦᱟᱸ ᱯᱟᱨᱴᱤ ᱨᱮᱜᱮ, ᱛᱟᱦᱞᱮ ᱚᱵᱚᱥᱥᱳᱭᱮᱢ ᱨᱚᱲ ᱫᱟᱲᱮᱭᱟᱜᱼᱟ᱾ ᱛᱚ ᱥᱮᱫᱤᱠ ᱫᱤᱭᱮ ᱡᱮᱢᱚᱱ ᱤᱧ ᱞᱟᱹᱭᱟ, ISF ᱨᱮᱫᱚ ᱤᱧ ᱫᱚ ᱥᱴᱮᱴ ᱠᱚᱢᱤᱴᱤ ᱨᱮ, ᱱᱤᱛᱤ ᱱᱤᱨᱫᱷᱟᱨᱚᱠ ᱠᱚᱢᱤᱴᱤ ᱨᱮ ᱢᱤᱱᱟᱹᱧᱟ, ᱞᱚᱠᱠᱷᱤᱠᱟᱱᱛᱚ ᱦᱟᱸᱥᱫᱟ ᱟᱞᱮ ᱢᱮᱱᱟᱜ ᱞᱮᱭᱟ, ᱡᱮ ᱥᱩᱫᱷᱩ ᱟᱹᱫᱤᱵᱟᱹᱥᱤᱭᱟᱜ ᱫᱚ ᱵᱟᱝ, ᱥᱟᱨᱵᱤᱠ ᱡᱤᱵᱚᱱ ᱵᱤᱵᱷᱤᱱᱱᱚ ᱵᱷᱟᱵᱮ, ᱡᱮᱢᱚᱱ ᱟᱯᱮ ᱯᱮ ᱧᱮᱞ ᱞᱮᱫᱟ ᱡᱮ ᱥᱤᱥᱴᱮᱢ ᱵᱚᱫᱚᱞ ᱮ ᱞᱚᱲᱟᱭ, ᱱᱚᱣᱟ ᱫᱚ ᱤᱧ ᱜᱮ ᱢᱚᱛᱟᱢᱚᱛ ᱤᱧ ᱮᱢᱟᱣᱟᱫ ᱠᱚ ᱛᱟᱦᱮᱱᱟ ᱡᱮ ᱱᱚᱣᱟ ᱠᱟᱛᱷᱟ ᱵᱟᱨ ᱵᱟᱨ ᱯᱟᱨᱴᱤ ᱠᱚ ᱦᱤᱡᱩᱜ ᱠᱟᱱᱟ, ᱠᱤᱱᱛᱩ ᱫᱤᱥᱚᱢ ᱨᱮ ᱯᱚᱨᱤᱵᱚᱨᱛᱚᱱ ᱵᱟᱝ ᱦᱩᱭᱩᱜ ᱠᱟᱱᱟ᱾ ᱛᱚ ᱟᱵᱚ ᱮᱢᱚᱱ ᱵᱷᱟᱵᱮ ᱞᱟᱹᱲᱦᱟᱹᱭᱚᱜ ᱦᱩᱭᱩᱜ ᱛᱟᱵᱚᱱᱟ ᱡᱮ ᱥᱤᱥᱴᱮᱢ ᱵᱚᱫᱚᱞ ᱦᱩᱭᱩᱜᱼᱟ᱾ ᱟᱵᱚ ᱵᱚᱱ ᱦᱤᱡᱩᱜ ᱨᱮᱦᱚᱸ ᱥᱮ ᱮᱠᱮ ᱯᱚᱨᱤᱥᱛᱷᱤᱛᱤ ᱛᱟᱦᱮᱱᱟ᱾ ᱛᱚ ᱱᱚᱣᱟ ᱯᱟᱨᱴᱤ ᱱᱚᱣᱟ ᱠᱟᱛᱷᱟᱭ ᱮᱰᱚᱯᱴ ᱠᱟᱫᱟ, ᱚᱱᱟ ᱥᱮᱫ ᱜᱮ ᱨᱚᱲ ᱫᱟᱲᱮᱭᱟᱜ ᱠᱟᱱᱟ᱾ ᱛᱚ ᱟᱵᱚᱨᱮᱱ ᱦᱚᱸ ᱡᱩᱫᱤ ᱡᱟᱦᱟᱸᱭ ᱱᱤᱛᱤ ᱱᱤᱨᱫᱷᱟᱨᱚᱠ ᱡᱟᱭᱜᱟ ᱨᱮ ᱡᱩᱫᱤ ᱠᱚ ᱦᱮᱡ ᱞᱮᱱᱠᱷᱟᱱ ᱠᱚ ᱨᱚᱲ ᱫᱟᱲᱮᱭᱟᱜᱼᱟ᱾ ᱜᱚᱢᱠᱮ ᱦᱟᱸᱜ ᱱᱚᱰᱮ ᱯᱟᱨᱴᱤ ᱨᱮᱱᱟᱜ ᱨᱮᱡᱩᱞᱩᱥᱚᱱ ᱨᱮᱱᱟᱜ ᱠᱟᱛᱷᱟ ᱠᱚᱢ ᱞᱟᱹᱭ ᱠᱮᱫᱟ, ᱚᱸᱰᱮ ᱜᱮ ᱢᱤᱫᱴᱮᱱ ᱦᱟᱸᱜ ᱟᱢᱟᱜ ᱥᱴᱮᱴᱢᱮᱱᱴ ᱥᱳᱥᱟᱞ ᱢᱤᱰᱤᱭᱟ ᱠᱷᱚᱱ ᱤᱧ ᱦᱟᱛᱟᱣ ᱠᱟᱫᱟ, ᱚᱱᱟ ᱫᱚ ᱦᱩᱭᱩᱜ ᱠᱟᱱᱟ ᱟᱜᱮ ᱡᱟᱹᱛᱤ ᱯᱚᱨᱮ ᱨᱟᱡᱽᱱᱤᱛᱤ᱾ ᱛᱟᱦᱞᱮ ᱱᱤᱭᱟᱹ ᱢᱟ ᱟᱢᱟᱜ ᱯᱩᱨᱟᱹ ᱚᱱᱟ ᱡᱟᱦᱟᱸ ᱯᱟᱨᱴᱤ ᱨᱮᱱᱟᱜ ᱨᱮᱡᱩᱞᱩᱥᱚᱱ ᱦᱮᱱᱟᱜ ᱠᱟᱫᱟ, ᱨᱩᱞᱥ ᱨᱮᱜᱩᱞᱮᱥᱚᱱ ᱦᱮᱱᱟᱜ ᱠᱟᱫᱟ, ᱚᱱᱟ ᱨᱮᱱᱟᱜ ᱯᱩᱨᱟᱹ ᱵᱤᱨᱳᱫᱷᱤ ᱵᱟᱝ ᱪᱟᱞᱟᱜ ᱠᱟᱱᱟ, ᱟᱜᱮ ᱡᱟᱹᱛᱤ ᱯᱚᱨᱮ ᱨᱟᱡᱽᱱᱤᱛᱤ? ᱵᱟᱝ, ᱚᱱᱟ ᱫᱚ ᱮᱴᱟᱜ ᱯᱟᱨᱴᱤ ᱨᱮ ᱡᱩᱫᱤ ᱞᱟᱹᱭ ᱞᱮᱠᱷᱟᱡ ᱱᱚᱝᱠᱟ ᱦᱩᱭ ᱫᱟᱲᱮ ᱠᱮᱭᱟ᱾ ISF ᱡᱚᱠᱷᱚᱱᱤᱧ ᱞᱟᱹᱭ ᱠᱮᱫ, ISF ᱫᱚ ᱢᱤᱫᱴᱮᱱ ᱱᱚᱜᱼᱚ ᱱᱚᱝᱠᱟ ᱵᱮᱱᱟᱣ ᱦᱩᱭ ᱠᱟᱱᱟ, ᱢᱤᱫᱴᱮᱱ ᱯᱟᱨᱴᱤ ᱞᱮᱠᱟ ᱫᱚ ᱵᱟᱝ, ᱢᱤᱫᱴᱮᱱ ᱯᱞᱟᱴᱯᱷᱚᱨᱢ ᱠᱟᱱᱟ, Indian Secular Front Socio Economics᱾ ᱯᱨᱚᱛᱮᱠᱴᱤ ᱟᱵᱚ ᱵᱚᱱ ᱵᱟᱲᱟᱭᱟ, ᱡᱩᱜᱮ ᱡᱩᱜᱮ ᱟᱵᱚ ᱫᱚᱵᱚᱱ ᱵᱮᱵᱚᱦᱟᱨ ᱦᱚᱪᱚ ᱠᱟᱱᱟ, ᱥᱮ ᱱᱤᱛ ᱦᱚᱸᱵᱚᱱ ᱵᱮᱵᱚᱦᱟᱨ ᱦᱚᱪᱚ ᱠᱟᱱᱟ᱾ ᱥᱮ ᱤᱧ ᱦᱚᱧ ᱢᱮᱱᱟ ᱡᱮ ᱤᱧᱟᱹᱜ ᱠᱟᱛᱷᱟ ᱫᱚ ᱟᱞᱚᱯᱮ ᱯᱟᱹᱛᱭᱟᱹᱣᱟ, ᱤᱧ ᱡᱟᱪᱟᱭᱤᱧ ᱯᱮ, ᱤᱧ ᱵᱩᱡᱷᱟᱹᱣᱤᱧ ᱯᱮ, ᱠᱟᱹᱢᱤ ᱧᱮᱞ ᱛᱟᱵᱚᱱ ᱯᱮ, ᱛᱟᱨᱯᱚᱨ ᱡᱩᱫᱤ ᱦᱩᱭᱩᱜ ᱠᱷᱟᱡ ᱟᱢ ᱞᱟᱦᱟᱜ ᱢᱮ᱾ ᱱᱚᱣᱟ ᱯᱟᱨᱴᱤ ᱨᱮᱫᱚ ᱪᱮᱫ ᱞᱮᱠᱟ ᱦᱩᱭ ᱠᱟᱱᱟ ᱡᱮ ᱢᱤᱫᱴᱮᱱ ᱯᱞᱟᱴᱯᱷᱚᱨᱢ ᱠᱟᱱᱟ, ᱟᱢᱟᱜ ᱟᱹᱫᱤᱵᱟᱹᱥᱤ ᱠᱟᱱᱟᱢ, ᱟᱢᱟᱜ ᱞᱮᱠᱟ ᱟᱢ ᱠᱟᱛᱷᱟ ᱨᱟᱠᱟᱵ ᱛᱟᱢ, ᱟᱢ ᱨᱟᱡᱽᱵᱚᱝᱥᱤ ᱠᱟᱱᱟ, ᱱᱚᱰᱮ ᱠᱟᱛᱷᱟ ᱨᱟᱠᱟᱵ ᱛᱟᱢ, ᱥᱮ ᱟᱢ ᱢᱩᱥᱞᱟᱹ ᱠᱟᱱᱟᱢ, ᱱᱚᱰᱮ ᱠᱟᱛᱷᱟ ᱨᱟᱠᱟᱵ ᱛᱟᱢ᱾ ᱱᱚᱣᱟ ᱫᱚ ᱥᱟᱝᱵᱤᱫᱷᱟᱱᱤᱠ ᱢᱚᱫᱽᱫᱷᱮ ᱨᱮ ᱛᱟᱦᱮᱸ ᱠᱟᱛᱮ ᱛᱚ ᱠᱳᱱᱳ ᱫᱮᱥᱫᱨᱳᱦᱤ ᱠᱟᱛᱷᱟ ᱫᱚ ᱟᱞᱚᱢ ᱨᱚᱲᱟ᱾ ᱚᱱᱟ ᱫᱤᱠ ᱫᱤᱭᱮ ᱟᱞᱮᱭᱟᱜ ᱡᱟᱦᱟᱸ ᱯᱟᱨᱴᱤ ᱨᱮᱭᱟᱜ ᱯᱷᱚᱨᱢᱮᱥᱚᱱ ᱠᱟᱱᱟ, ᱚᱱᱟ ᱫᱤᱠ ᱫᱤᱭᱮ ᱫᱚ ᱠᱤᱱᱛᱩ ᱯᱟᱨᱴᱤ ᱠᱷᱚᱱ ᱵᱟᱦᱨᱮ ᱫᱚ ᱵᱟᱝ ᱦᱩᱭᱩᱜ ᱠᱟᱱᱟ, ᱛᱚ ᱯᱟᱨᱴᱤ ᱢᱚᱫᱽᱫᱷᱮ ᱨᱮᱜᱮ ᱱᱚᱣᱟ ᱜᱮ ᱟᱞᱮᱭᱟᱜ ᱟᱭᱰᱤᱭᱳᱞᱚᱡᱤ ᱠᱟᱱ ᱛᱟᱞᱮᱭᱟ᱾ ᱟᱪᱪᱷᱟ, ᱟᱨ ᱢᱤᱫᱴᱮᱱ ᱦᱟᱸᱜ ᱤᱭᱟᱹᱧ ᱦᱟᱛᱟᱣᱮᱫ ᱛᱟᱢᱟ, ᱟᱢᱟᱜ ᱜᱮ ᱥᱴᱮᱴᱢᱮᱱᱴ, ᱚᱱᱟ ᱫᱚ ᱦᱩᱭᱩᱜ ᱠᱟᱱᱟ ᱯᱟᱨᱛᱷᱚ ᱛᱷᱮᱠᱮ ᱵᱨᱟᱛᱛᱚ, ᱥᱤᱠᱠᱷᱟᱨ ᱦᱟᱞ ᱯᱷᱮᱨᱟᱛᱮ ᱵᱮᱨᱛᱷᱚ᱾ ᱱᱤᱭᱟᱹ ᱮᱠᱥᱯᱞᱮᱱᱮᱥᱚᱱ ᱮᱢ ᱢᱮ᱾ ᱵᱟᱝ, ᱟᱵᱚ ᱵᱚᱱ ᱧᱮᱞᱟ 2011 ᱥᱟᱞ ᱨᱮ ᱥᱚᱢᱵᱷᱚᱵᱚᱛᱚ 20 ᱢᱮ ᱱᱩᱭ ᱥᱚᱨᱠᱟᱨ ᱠᱷᱚᱢᱚᱛᱟᱭ, ᱱᱚᱰᱮ ᱱᱚᱵᱟᱱᱱᱚ ᱨᱮ ᱥᱚᱯᱚᱛ ᱮ ᱜᱨᱚᱦᱚᱱ ᱟᱠᱟᱫᱟᱭ᱾ ᱛᱚ ᱟᱵᱚ ᱫᱤᱥᱚᱢ ᱨᱮ ᱪᱮᱫ ᱛᱟᱦᱮᱸ ᱠᱟᱱᱟ? ᱥᱚᱵᱪᱮᱭᱮ ᱫᱤᱥᱚᱢ ᱨᱮᱭᱟᱜ ᱥᱮ ᱫᱷᱟᱹᱨᱛᱤ ᱨᱮᱭᱟᱜ ᱢᱟᱨᱟᱝ ᱠᱟᱹᱢᱤ ᱫᱚ ᱦᱩᱭᱩᱜ ᱠᱟᱱᱟ ᱥᱤᱠᱠᱷᱟ ᱵᱮᱵᱚᱥᱛᱷᱟ᱾ ᱥᱤᱠᱠᱷᱟ ᱵᱮᱵᱚᱥᱛᱷᱟ ᱴᱷᱤᱠ ᱛᱟᱦᱮᱸ ᱞᱮᱱ ᱠᱷᱟᱡ ᱚᱸᱰᱮ ᱠᱷᱚᱱ ᱢᱤᱫᱴᱮᱱ ᱵᱷᱟᱜᱮ ᱰᱟᱠᱛᱟᱨ, ᱢᱤᱫᱴᱮᱱ ᱤᱧᱡᱤᱱᱤᱭᱟᱨ, ᱢᱤᱫᱴᱮᱱ ᱯᱨᱚᱯᱷᱮᱥᱚᱨ, ᱮᱢᱟᱱ ᱛᱮᱭᱟᱜ ᱡᱚᱛᱚ ᱠᱚ ᱩᱰᱩᱠᱚᱜᱼᱟ᱾ 2016 ᱞᱟᱥᱴ SSC ᱦᱩᱭ ᱠᱟᱱᱟ, ᱚᱱᱟ ᱯᱚᱨ ᱠᱳᱱᱳ SSC ᱜᱮ ᱵᱟᱝ ᱦᱩᱭ ᱠᱟᱱᱟ᱾ ᱚᱱᱟ ᱦᱚᱸᱵᱚᱱ ᱧᱮᱞ ᱠᱮᱫᱟ ᱵᱚᱱ, ᱯᱨᱟᱭ 8000 ᱡᱟᱦᱟᱸᱭ ᱫᱚ ᱥᱩᱱᱱᱚ ᱠᱷᱟᱛᱟ ᱠᱚ ᱡᱚᱢᱟ ᱟᱠᱟᱫᱟ, SSC ᱦᱚᱸ ᱱᱚᱰᱮ ᱮᱢ ᱟᱠᱟᱫᱟᱭ ᱡᱮ ᱱᱚᱣᱟ ᱥᱩᱱᱱᱚ ᱠᱷᱟᱛᱟ ᱡᱚᱢᱟ ᱠᱟᱛᱮ ᱥᱩᱫᱷᱩ ᱨᱳᱞ ᱱᱟᱢᱵᱟᱨ ᱚᱞ ᱠᱟᱛᱮ ᱱᱩᱠᱩ ᱪᱟᱹᱠᱨᱤ ᱠᱚ ᱧᱟᱢ ᱟᱠᱟᱫᱟ᱾ ᱛᱟᱦᱚᱞᱮ ᱩᱱᱟᱹᱜ ᱯᱨᱟᱭ 13-14 ᱵᱚᱪᱷᱚᱨ ᱥᱟᱥᱚᱱ ᱠᱟᱞ ᱨᱮ ᱢᱤᱫ ᱫᱷᱟᱣ ᱜᱮ SSC ᱦᱩᱭ ᱞᱮᱱᱟ ᱟᱨ ᱵᱟᱝ ᱦᱩᱭ ᱠᱟᱱᱟ᱾ ᱟᱨᱦᱚᱸ ᱵᱚᱱ ᱧᱮᱞ ᱮᱫᱟ ᱯᱨᱟᱭ 8000 ᱥᱠᱩᱞ ᱵᱚᱱᱫᱚᱜ ᱠᱟᱱᱟ᱾ ᱚᱠᱟ ᱨᱮᱭᱟᱜ ᱥᱠᱩᱞ ᱵᱚᱱᱫᱚᱜ ᱠᱟᱱᱟ? ᱡᱟᱦᱟᱸ ᱡᱟᱭᱜᱟ ᱨᱮᱫᱚ ᱵᱤᱥᱮᱥ ᱠᱚᱨᱮ ᱟᱵᱚ ᱟᱹᱫᱤᱵᱟᱹᱥᱤ ᱯᱤᱪᱷᱮ ᱵᱚᱨᱜᱚ ᱢᱮᱱᱟᱜ ᱵᱚᱱᱟ, ᱡᱚᱝᱜᱚᱞ ᱢᱚᱦᱚᱞ ᱨᱮᱭᱟᱜ ᱜᱮ ᱟᱭᱢᱟ ᱥᱠᱩᱞ ᱵᱚᱱᱫᱚᱜ ᱠᱟᱱᱟ, ᱱᱚᱛᱮ ᱛᱚᱨᱟᱭ ᱰᱩᱣᱟᱨ ᱥᱮᱫ ᱟᱭᱢᱟ ᱥᱠᱩᱞ ᱵᱚᱱᱫᱚᱜ ᱠᱟᱱᱟ᱾ ᱱᱤᱭᱚᱢ ᱫᱚ ᱪᱮᱫ ᱮ ᱢᱮᱱᱫᱟ? ᱥᱚᱝᱠᱷᱟ ᱡᱟᱹᱥᱛᱤᱜ ᱠᱟᱱᱟ, ᱡᱚᱱᱚᱠ ᱥᱚᱝᱠᱷᱟ ᱡᱟᱹᱥᱛᱤᱜ ᱠᱟᱱᱟ, ᱚᱱᱟ ᱫᱤᱠ ᱫᱤᱭᱮ ᱥᱠᱩᱞ ᱡᱟᱹᱥᱛᱤ ᱨᱮᱭᱟᱜ ᱠᱟᱛᱷᱟ᱾ ᱦᱮᱸ, ᱡᱩᱫᱤ ᱯᱨᱟᱭᱵᱷᱮᱴᱟᱭᱡᱮᱥᱚᱱ ᱦᱩᱭᱩᱜ ᱠᱟᱱᱟ, ᱠᱤᱱᱛᱩ ᱯᱨᱟᱭᱵᱷᱮᱴᱟᱭᱡᱮᱥᱚᱱ ᱠᱷᱟᱡ ᱟᱵᱚ ᱛᱤᱱᱟᱹᱜ ᱦᱚᱲ ᱵᱚᱱ ᱯᱟᱲᱦᱟᱣ ᱫᱟᱲᱮᱭᱟᱠᱚᱣᱟ ᱤᱝᱞᱤᱥ ᱢᱤᱰᱤᱭᱟᱢ ᱨᱮ? ᱛᱟᱦᱞᱮ ᱵᱮᱥᱤᱠ ᱱᱤᱰ, ᱢᱳᱣᱞᱤᱠ ᱚᱫᱷᱤᱠᱟᱨ ᱠᱟᱱ ᱛᱟᱵᱚᱱᱟ ᱥᱤᱠᱠᱷᱟ, ᱛᱟᱦᱞᱮ ᱱᱩᱭ ᱵᱟᱭ ᱮᱢ ᱫᱟᱲᱮᱭᱟᱢ ᱠᱟᱱᱟ᱾ ᱟᱨᱦᱚᱸ ᱡᱮᱴᱟᱧ ᱢᱮᱱ ᱠᱤᱫᱟᱹᱧ ᱡᱮ ᱞᱟᱥᱴ 3 ᱤᱭᱟᱨᱥ ᱨᱮ ᱠᱳᱱᱳ ᱦᱳᱥᱴᱮᱞ ᱵᱟᱝ ᱦᱩᱭ ᱠᱟᱱᱟ, ᱞᱟᱥᱴ ᱟᱨᱚ ᱵᱚᱱᱫᱚ ᱟᱠᱟᱱ ᱛᱟᱵᱚᱱᱟ᱾ ᱟᱯᱮ ᱡᱟᱦᱟᱸ ᱨᱮᱜᱮ ᱯᱮ ᱟᱸᱡᱚᱢᱟ, ᱯᱨᱟᱭ ᱡᱟᱭᱜᱟ ᱨᱮᱜᱮ᱾ ᱛᱟᱦᱞᱮ ᱪᱮᱫ ᱠᱚ ᱪᱤᱠᱟ ᱠᱟᱱᱟ? ᱴᱨᱟᱭᱵᱮᱞ ᱰᱮᱵᱷᱞᱚᱯᱢᱮᱱᱴ ᱨᱮ ᱯᱨᱚᱛᱮᱠ ᱵᱚᱪᱷᱚᱨ ᱡᱟᱦᱟᱸ ᱴᱟᱠᱟ ᱵᱟᱡᱮᱴᱚᱜ ᱠᱟᱱᱟ, ᱡᱟ ᱩᱰᱤᱡ ᱴᱟᱠᱟ, ᱚᱱᱟ ᱨᱮᱭᱟᱜ 50% ᱦᱚᱸ ᱵᱟᱠᱚ ᱠᱷᱚᱨᱪᱟ ᱫᱟᱲᱮᱭᱟᱜ ᱠᱟᱱᱟ᱾ ᱞᱟᱹᱭ ᱫᱟᱠᱚ ᱠᱷᱚᱨᱪᱟ ᱡᱟᱭᱜᱟ ᱵᱟᱠᱚ ᱧᱟᱢ ᱮᱫᱟ᱾ ᱛᱟᱦᱞᱮ ᱩᱱᱟᱹᱜ ᱜᱟᱱ ᱱᱚᱰᱮ ᱡᱩᱫᱤ ᱠᱷᱚᱛᱤ ᱟᱵᱚᱣᱟᱜ ᱵᱟᱝ ᱦᱩᱭᱩᱜ ᱠᱟᱱᱟ, ᱛᱟᱦᱞᱮ ᱚᱱᱟ ᱴᱟᱠᱟ ᱵᱟᱠᱚ ᱠᱷᱚᱨᱪᱟᱭᱮᱫᱟ ᱪᱮᱫᱟᱜ? ᱟᱨ ᱡᱟᱦᱟᱸ ᱴᱟᱠᱟ ᱥᱟᱨᱮᱡ ᱛᱟᱦᱮᱱ ᱠᱟᱱᱟ, ᱚᱱᱟ ᱴᱟᱠᱟ ᱫᱚ ᱚᱠᱟᱨᱮ ᱠᱷᱚᱨᱪᱟᱜ ᱠᱟᱱᱟ? ᱛᱚ ᱚᱱᱠᱟ ᱜᱮ ᱡᱩᱫᱤ ᱵᱚᱱ ᱧᱮᱞ ᱤᱫᱤ ᱞᱮᱠᱷᱟᱱ ᱥᱤᱠᱠᱷᱟ ᱨᱮᱭᱟᱜ ᱢᱟᱱ ᱯᱨᱟᱭᱢᱟᱨᱤ ᱥᱛᱚᱨ ᱛᱷᱮᱠᱮ PG ᱥᱛᱚᱨ ᱯᱚᱨᱡᱚᱱᱛᱚ ᱟᱵᱚ ᱵᱟᱝᱞᱟ ᱢᱤᱰᱤᱭᱟᱢ ᱵᱚᱱ ᱢᱮᱱ, ᱪᱤᱠᱤ ᱢᱤᱰᱤᱭᱟᱢ ᱵᱚᱱ ᱢᱮᱱ, ᱵᱮᱦᱟᱞ ᱫᱚᱥᱟ, ᱢᱟᱱᱮ ᱮᱠᱫᱚᱢ ᱫᱷᱩᱠᱛᱮ ᱛᱷᱟᱠᱟ᱾ ᱟᱫᱚ ᱚᱱᱟ ᱛᱮᱜᱮ ᱱᱚᱣᱟ ᱨᱮᱭᱟᱜ ᱢᱩᱞ ᱤᱭᱟᱹ ᱫᱚ ᱦᱩᱭᱩᱜ ᱠᱟᱱᱟ ᱡᱮ ᱯᱟᱨᱛᱷᱚ ᱛᱷᱮᱠᱮ ᱵᱨᱟᱛᱛᱚ, ᱥᱤᱠᱠᱷᱟᱨ ᱦᱟᱞ ᱯᱷᱮᱨᱟᱛᱮ ᱵᱮᱨᱛᱷᱚ᱾